ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱠᱚ, ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱥᱮᱫ ᱠᱷᱚᱱ ᱛᱤᱦᱤᱧᱟᱜ ᱱᱚᱣᱟ ᱦᱩᱰᱤᱧ ᱟᱨ ᱠᱷᱟᱴᱚ ᱢᱟᱪᱷᱟ ᱵᱷᱤᱰᱤᱭᱳ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱡᱚᱛᱚ ᱠᱚ ᱡᱤᱥᱩ ᱢᱟᱨᱟᱝ, ᱡᱟᱭ ᱢᱟᱹᱥᱤ ᱠᱤ᱾ ᱤᱥᱥᱚᱨ ᱵᱟᱵᱟ ᱟᱨ ᱢᱤᱫᱴᱮᱡ ᱟᱹᱛ ᱟᱨ ᱚᱠᱛᱮ ᱮᱢ ᱠᱟᱜ ᱵᱚᱱᱟ, ᱡᱮᱢᱚᱱ ᱩᱱᱤᱭᱟᱜ ᱠᱟᱛᱷᱟ ᱵᱚᱱ ᱟᱸᱡᱚᱢ ᱟᱨ ᱚᱱᱟ ᱠᱟᱛᱷᱟ ᱞᱮᱠᱟ ᱵᱚᱱ ᱪᱟᱞᱟᱜ ᱟᱨ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ, ᱢᱮᱛᱟᱜ ᱢᱮ ᱱᱚᱣᱟ ᱵᱤᱰᱟᱹᱣ ᱨᱮᱭᱟᱜ ᱫᱷᱟᱹᱨᱛᱤ, ᱢᱮᱛᱟᱜ ᱢᱮ ᱱᱚᱣᱟ ᱫᱩᱠ ᱟᱨ ᱛᱟᱠᱞᱤᱯ ᱨᱮᱭᱟᱜ ᱫᱷᱟᱹᱨᱛᱤ ᱨᱮ ᱤᱥᱥᱚᱨ ᱵᱟᱵᱟ ᱡᱮᱢᱚᱱ ᱢᱚᱡᱽ ᱮ ᱫᱚᱦᱚ ᱵᱚᱱ᱾ ᱟᱫᱚ ᱩᱱᱤᱭᱟᱜ ᱠᱟᱛᱷᱟ ᱠᱚ ᱢᱚᱱ ᱚᱱᱛᱚᱨ ᱨᱮ ᱛᱮᱦᱮᱧ ᱫᱚᱦᱚ ᱟᱹᱰᱤ ᱡᱟᱹᱨᱩᱲ ᱠᱟᱱ ᱜᱮᱭᱟ᱾ ᱡᱩᱫᱤ ᱩᱱᱤᱭᱟᱜ ᱠᱟᱛᱷᱟ ᱠᱷᱚᱱ ᱮᱢ ᱮᱲᱟᱝᱚᱜ ᱠᱟᱱᱟ ᱥᱮᱢ ᱥᱟᱺᱜᱤᱧᱚᱜ ᱠᱟᱱ ᱠᱷᱟᱡ, ᱟᱢᱟᱜ ᱡᱤᱭᱚᱱ ᱨᱮ ᱟᱭᱢᱟ ᱨᱚᱠᱚᱢᱟᱜ ᱢᱩᱥᱠᱤᱞ ᱟᱨ ᱵᱤᱰᱟᱹᱣ ᱠᱚᱨᱮ ᱟᱢᱮᱢ ᱧᱩᱨᱩᱜ ᱠᱟᱱᱟ᱾ ᱱᱚᱣᱟ ᱠᱟᱛᱷᱟ ᱯᱟᱥᱮᱡ ᱛᱮᱦᱮᱧ ᱟᱢ ᱦᱚᱸᱢ ᱟᱴᱠᱟᱨ ᱠᱟᱜᱼᱟ ᱟᱨᱮᱢ ᱚᱱᱩᱵᱷᱚᱵ ᱠᱟᱜᱼᱟ ᱟᱨ ᱟᱢ ᱡᱚᱛᱚᱣᱟᱜ ᱮᱢ ᱵᱟᱰᱟᱭᱟ᱾ ᱱᱤᱭᱟᱹ ᱚᱠᱛᱮ ᱨᱮ ᱛᱮᱦᱮᱧᱟᱜ ᱱᱚᱣᱟ ᱵᱷᱤᱰᱤᱭᱳ ᱯᱟᱹᱦᱤᱞ ᱫᱚᱢᱮᱢ ᱧᱮᱞ ᱮᱫᱟ ᱟᱨ ᱤᱥᱥᱚᱨᱟᱜ ᱠᱟᱛᱷᱟ ᱠᱚ ᱟᱨᱦᱚᱸ ᱵᱟᱰᱟᱭ ᱥᱟᱱᱟᱭᱮᱫ ᱢᱮ ᱠᱟᱱᱟ, ᱛᱚᱵᱮ ᱟᱢ ᱴᱷᱮᱱ ᱱᱮᱦᱚᱨ ᱢᱮᱱᱟᱜᱼᱟ, ᱱᱚᱣᱟ ᱠᱚᱭᱡᱚᱝ ᱴᱤᱢ ᱱᱚᱣᱟ ᱪᱮᱱᱮᱞ ᱢᱟ ᱥᱟᱵᱥᱠᱨᱟᱭᱤᱵ ᱢᱮ, ᱞᱟᱭᱤᱠ ᱢᱮ, ᱥᱮᱭᱟᱨ ᱢᱮ ᱟᱨ ᱚᱱᱠᱟ ᱞᱮᱠᱟᱛᱮ ᱢᱤᱫ ᱮᱴᱟᱜ ᱠᱚᱦᱚᱸ ᱵᱟᱰᱟᱭ ᱦᱚᱪᱚ ᱠᱚᱢ, ᱡᱮᱢᱚᱱ ᱤᱥᱥᱚᱨ ᱵᱟᱵᱟᱣᱟᱜ ᱱᱚᱣᱟ ᱠᱟᱛᱷᱟ ᱠᱚ ᱡᱚᱛᱚ ᱠᱚ ᱵᱟᱰᱟᱭ ᱟᱨ ᱟᱢ ᱦᱚᱸ ᱡᱟᱣᱜᱮ ᱤᱥᱥᱚᱨᱟᱜ ᱠᱟᱛᱷᱟ ᱨᱮᱭᱟᱜ ᱵᱷᱤᱰᱤᱭᱳ ᱠᱚ ᱟᱢᱮᱢ ᱧᱮᱞ ᱟᱨᱮᱢ ᱧᱟᱢ ᱫᱟᱲᱮᱭᱟᱜ ᱟᱨ ᱚᱱᱟ ᱠᱚ ᱧᱮᱞ ᱠᱟᱛᱮ ᱮᱢ ᱵᱩᱡᱷᱟᱹᱣ ᱟᱨ ᱚᱱᱠᱟ ᱞᱮᱠᱟᱛᱮ ᱟᱢᱟᱜ ᱡᱤᱭᱚᱱ ᱨᱮ ᱤᱥᱥᱚᱨᱟᱜ ᱥᱟᱨᱦᱟᱣ ᱟᱨ ᱢᱚᱦᱤᱢᱟ ᱦᱩᱭᱩᱜ ᱛᱟᱭ ᱟᱢ ᱦᱚᱛᱮ ᱛᱮ᱾ ᱪᱮᱫᱟᱜ ᱛᱮ ᱤᱥᱥᱚᱨ ᱵᱟᱵᱟ ᱱᱚᱣᱟ ᱜᱮ ᱟᱥᱚᱜ ᱠᱟᱱᱟ᱾ ᱟᱫᱚ ᱛᱮᱦᱮᱧᱟᱜ ᱱᱚᱣᱟ ᱦᱩᱰᱤᱧ ᱟᱨ ᱠᱷᱟᱴᱚ ᱢᱟᱪᱷᱟ ᱵᱷᱤᱰᱤᱭᱳ ᱨᱮᱧ ᱵᱟᱰᱟᱭ ᱦᱚᱪᱚ ᱵᱚᱱᱟ, ᱢᱤᱫᱴᱮᱱ ᱢᱟᱹᱥᱤ ᱵᱤᱥᱣᱟᱹᱥᱤ ᱵᱚᱭᱦᱟ ᱢᱤᱥᱨᱟ ᱛᱮᱦᱮᱧᱟᱜ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱪᱮᱫᱟᱜ ᱩᱯᱟᱹᱥ ᱡᱟᱹᱨᱩᱲ ᱠᱟᱱᱟ, ᱥᱮ ᱵᱤᱥᱣᱟᱹᱥᱤ ᱵᱚᱭᱦᱟ ᱢᱤᱥᱨᱟ ᱠᱚ ᱞᱟᱹᱜᱤᱫ ᱩᱯᱟᱹᱥ ᱫᱚ ᱪᱮᱫᱟᱜ ᱡᱟᱹᱨᱩᱲᱟᱜ ᱠᱟᱱᱟ, ᱱᱚᱣᱟ ᱵᱟᱵᱚᱛ ᱨᱮᱜᱮ ᱛᱮᱦᱮᱧ ᱵᱩᱡᱷᱟᱹᱣ ᱨᱮᱭᱟᱜ ᱤᱧ ᱠᱩᱨᱩᱢᱩᱴᱩᱭᱟ᱾ ᱟᱫᱚ ᱟᱢ ᱴᱷᱮᱱ ᱱᱮᱦᱚᱨ ᱢᱮᱱᱟᱜᱼᱟ, ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱢᱮ ᱟᱨ ᱟᱢ ᱦᱚᱸ ᱵᱟᱰᱟᱭ ᱢᱮ ᱪᱮᱫᱟᱜ ᱩᱯᱟᱹᱥ ᱫᱚ ᱡᱟᱹᱨᱩᱲ ᱠᱟᱱᱟ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱢᱟᱹᱥᱤ ᱨᱮ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱤᱥᱥᱚᱨ ᱵᱟᱵᱟ ᱫᱚ ᱛᱮᱦᱮᱧ ᱟᱵᱚᱣᱟᱜ ᱡᱤᱭᱚᱱ ᱨᱮ ᱟᱹᱛ ᱟᱨ ᱚᱠᱛᱮ ᱮᱢᱟᱵᱚᱱ ᱠᱟᱱᱟ᱾ ᱩᱱᱤᱭᱟᱜ ᱠᱟᱛᱷᱟ ᱵᱚᱱ ᱟᱸᱡᱚᱢ, ᱩᱱᱤᱭᱟᱜ ᱠᱟᱛᱷᱟ ᱞᱮᱠᱟ ᱵᱚᱱ ᱪᱟᱞᱟᱜ ᱟᱨ ᱩᱱᱤᱭᱟᱜ ᱢᱤᱢᱤᱫ ᱠᱟᱛᱷᱟ ᱠᱚ ᱢᱚᱱ ᱚᱱᱛᱚᱨ ᱨᱮ ᱫᱚᱦᱚᱭ ᱵᱚᱱ, ᱚᱱᱠᱟ ᱩᱱᱤ ᱟᱥᱮ ᱫᱚᱦᱚᱭᱮᱫᱟ᱾ ᱥᱮ ᱢᱤᱢᱤᱫ ᱵᱤᱥᱣᱟᱹᱥᱤ ᱵᱚᱭᱦᱟ ᱢᱤᱥᱨᱟ ᱠᱷᱚᱡ ᱤᱥᱥᱚᱨ ᱵᱟᱵᱟ ᱫᱚ ᱟᱡ ᱨᱮᱱ ᱛᱤᱱᱟᱹᱜ ᱠᱚ ᱯᱟᱸᱡᱟᱭᱮᱫᱮ ᱠᱟᱱ, ᱩᱱᱠᱩ ᱠᱚᱴᱷᱮᱱ ᱟᱥᱚᱜ ᱠᱟᱱᱟ ᱩᱱᱤᱭᱟᱜ ᱠᱟᱛᱷᱟ ᱞᱮᱠᱟ ᱠᱚ ᱛᱟᱲᱟᱢ᱾ ᱟᱫᱚ ᱛᱮᱦᱮᱧ ᱱᱚᱣᱟ ᱢᱟᱹᱥᱤ ᱡᱤᱭᱚᱱ ᱨᱮ ᱱᱚᱜᱼᱚᱭ ᱩᱯᱟᱹᱥ ᱫᱚ ᱟᱹᱰᱤ ᱡᱟᱹᱨᱩᱲᱟᱜ ᱠᱟᱱᱟ᱾ ᱱᱚᱣᱟ ᱩᱯᱟᱹᱥ ᱫᱚᱦᱚ ᱪᱮᱫᱟᱜ ᱡᱟᱹᱨᱩᱲ ᱠᱟᱱᱟ ᱢᱤᱫᱴᱮᱱ ᱵᱤᱥᱣᱟᱹᱥᱤ ᱫᱚ, ᱥᱮ ᱚᱱᱟᱨᱮ ᱪᱮᱫ ᱞᱮᱠᱟ ᱩᱱᱤᱭ ᱛᱟᱲᱟᱢ ᱫᱟᱲᱮᱭᱟᱜᱼᱟ, ᱥᱮ ᱚᱱᱟ ᱠᱷᱚᱡ ᱪᱮᱫ ᱞᱟᱵᱷ ᱮ ᱧᱟᱢ ᱮᱫᱟ, ᱥᱮ ᱚᱱᱟ ᱠᱷᱚᱡ ᱩᱱᱤᱭᱟᱜ ᱡᱤᱭᱚᱱ ᱨᱮ ᱪᱮᱫ ᱯᱩᱨᱟᱹᱣ ᱦᱩᱭᱩᱜ ᱠᱟᱱ ᱛᱟᱭᱟ, ᱛᱮᱦᱮᱧ ᱩᱯᱟᱹᱥ ᱫᱚᱦᱚ ᱟᱹᱰᱤ ᱡᱟᱹᱨᱩᱲ ᱜᱮᱭᱟ᱾ ᱛᱚᱵᱮ ᱱᱚᱣᱟ ᱢᱤᱫᱴᱮᱱ ᱟᱹᱰᱤ ᱢᱟᱨᱟᱝ ᱥᱟᱣᱟᱞ ᱥᱮ ᱠᱩᱠᱞᱤ ᱠᱟᱱᱟ ᱢᱤᱫᱴᱮᱱ ᱟᱵᱚ ᱢᱟᱹᱥᱤ ᱡᱤᱭᱚᱱ ᱨᱮ, ᱩᱯᱟᱹᱥ ᱫᱚ ᱪᱮᱫᱟᱜ ᱡᱟᱹᱨᱩᱲ ᱠᱟᱱᱟ? ᱟᱨ ᱚᱱᱟ ᱫᱚᱵᱚᱱ ᱧᱟᱢ ᱠᱮᱭᱟ ᱢᱟᱛᱷᱟᱭ ᱵᱷᱟᱹᱜᱤ ᱥᱚᱢᱵᱟᱫ 6 ᱦᱟᱹᱴᱤᱧ 16 ᱠᱟᱹᱞᱤ ᱠᱷᱚᱱ 18 ᱠᱟᱹᱞᱤ ᱨᱮ ᱟᱵᱚᱭ ᱢᱮᱛᱟᱣ ᱵᱚᱱ ᱠᱟᱱᱟ, ᱟᱨ ᱯᱮ ᱩᱯᱟᱹᱥ ᱞᱮᱨᱮ ᱦᱚᱲ ᱠᱚ ᱴᱷᱮᱱ ᱟᱞᱚᱢ ᱩᱫᱩᱜᱚᱜᱼᱟ᱾ ᱢᱤᱫ ᱵᱟᱨ ᱱᱚᱝᱠᱟᱱ ᱯᱷᱟᱹᱥᱤᱭᱟᱹᱨᱟ ᱦᱚᱲ ᱠᱚ ᱢᱮᱱᱟᱜ ᱠᱚᱣᱟ, ᱩᱯᱟᱹᱥ ᱠᱚ ᱟᱫᱚ ᱦᱚᱲ ᱠᱚ ᱴᱷᱮᱱ ᱠᱚ ᱥᱚᱫᱚᱨᱚᱜᱼᱟ, ᱢᱮᱫᱦᱟ ᱨᱚᱦᱚᱲ ᱠᱚᱜ ᱛᱟᱭᱟ, ᱢᱮᱫᱦᱟ ᱟᱹᱰᱤ ᱵᱷᱟᱵᱽᱱᱟ ᱜᱮ, ᱢᱩᱨᱡᱷᱟᱹᱣ ᱜᱮ ᱧᱮᱞᱚᱜᱼᱟ, ᱱᱤᱡᱩᱢ ᱜᱮ ᱢᱮᱫᱦᱟ ᱧᱮᱞᱚᱜ ᱛᱟᱭᱟ᱾ ᱟᱨ ᱦᱚᱲ ᱠᱚ ᱴᱷᱮᱱ ᱩᱱᱤ ᱫᱚ ᱵᱚᱞᱮ ᱥᱟᱹᱵᱤᱛᱟ, "ᱤᱧ ᱫᱚᱧ ᱩᱯᱟᱹᱥ ᱠᱟᱜᱼᱟ, ᱤᱧ ᱫᱚ ᱟᱹᱰᱤ ᱵᱷᱚᱠᱛᱤ ᱦᱚᱲ ᱠᱟᱹᱱᱟᱹᱧ, ᱤᱧ ᱫᱚ ᱟᱹᱰᱤ ᱟᱨᱟᱫᱷᱟᱱᱟᱭ ᱫᱟᱹᱧ ᱤᱥᱥᱚᱨ ᱴᱷᱮᱱ, ᱤᱧᱤᱧ ᱥᱟᱨᱦᱟᱣ ᱫᱮ ᱠᱟᱱᱟ, ᱛᱤᱱᱟᱹᱜ ᱢᱟᱨᱟᱝ ᱟᱜ ᱤᱧ ᱠᱟᱹᱢᱤᱭᱮᱫᱟ", ᱚᱱᱠᱟ ᱦᱚᱲ ᱠᱚ ᱥᱟᱢᱟᱝ ᱨᱮᱭ ᱥᱚᱫᱚᱨᱚᱜᱼᱟ, ᱥᱟᱹᱵᱤᱛ ᱨᱮᱭᱟᱜ ᱠᱩᱨᱩᱢᱩᱴᱩᱭᱟ᱾ ᱢᱮᱱᱫᱟᱭ, ᱩᱱᱠᱩ ᱫᱚ ᱟᱠᱚᱣᱟᱜ ᱠᱩᱲᱟᱹᱭ ᱫᱚᱠᱚ ᱧᱟᱢ ᱪᱟᱵᱟᱣ ᱠᱟᱜᱼᱟ᱾ ᱩᱱᱠᱩ ᱫᱚ ᱟᱠᱚᱣᱟᱜ ᱠᱩᱲᱟᱹᱭ ᱫᱚᱠᱚ ᱧᱟᱢ ᱪᱟᱵᱟᱣ ᱠᱟᱜᱼᱟ᱾ ᱢᱤᱪᱠᱚᱢ ᱟᱢᱮᱢ ᱩᱯᱟᱹᱥ ᱞᱮᱨᱮ, ᱟᱢ ᱫᱚ ᱟᱢᱟᱜ ᱵᱚᱦᱚᱜ ᱨᱮ ᱥᱩᱱᱩᱢ ᱚᱡᱚᱜ ᱢᱮ, ᱢᱮᱫᱦᱟ ᱟᱵ ᱥᱟᱯᱷᱟᱜ ᱢᱮ, ᱟᱨ ᱤᱥᱥᱚᱨ ᱴᱷᱮᱡ ᱟᱢᱟᱜ ᱢᱚᱱ ᱠᱚ ᱥᱚᱫᱚᱨ ᱢᱮ᱾ ᱫᱷᱟᱹᱨᱛᱤ ᱨᱮᱱ ᱠᱚ ᱧᱮᱞ ᱠᱟᱛᱮ ᱟᱞᱚ ᱠᱚ ᱵᱩᱡᱷᱟᱹᱣ ᱫᱟᱲᱮᱭᱟᱜᱼᱟ ᱟᱢ ᱫᱚᱢ ᱩᱯᱟᱹᱥ ᱠᱟᱜᱼᱟ ᱢᱮᱱᱛᱮ᱾ ᱟᱨ ᱤᱥᱥᱚᱨ ᱵᱟᱵᱟ ᱢᱚᱱ ᱟᱨ ᱚᱱᱛᱚᱨ ᱟᱢᱟᱜ ᱮ ᱧᱮᱞ ᱛᱟᱢᱟ, ᱟᱢᱟᱜ ᱡᱚᱛᱚᱣᱟᱜ ᱤᱥᱥᱚᱨ ᱵᱟᱵᱟ ᱫᱚᱭ ᱧᱮᱞᱟ᱾ ᱟᱨ ᱚᱠᱚᱭ ᱩᱠᱩᱨᱮ ᱢᱮᱱᱟᱭ ᱩᱱᱤ ᱤᱥᱥᱚᱨ ᱵᱟᱵᱟ, ᱚᱠᱚᱭ ᱵᱤᱱ ᱧᱮᱞᱚᱜ ᱤᱥᱥᱚᱨ ᱵᱟᱵᱟ, ᱚᱠᱚᱭ ᱫᱚ ᱢᱟᱱᱣᱟ ᱠᱚ ᱟᱠᱚᱣᱟᱜ ᱱᱚᱡᱚᱨ ᱛᱮ ᱵᱟᱠᱚ ᱧᱮᱞ ᱫᱟᱲᱮᱣᱟᱭ ᱠᱟᱱ, ᱟᱛᱢᱤᱠ ᱨᱮᱭᱟᱜ ᱢᱮᱫ ᱛᱮ ᱚᱠᱚᱭᱮᱢ ᱧᱮᱞ ᱫᱟᱲᱮᱣᱟᱭ, ᱩᱱᱤ ᱤᱥᱥᱚᱨ ᱵᱟᱵᱟ ᱟᱢᱮ ᱧᱮᱞᱮᱫ ᱢᱮ ᱠᱟᱱᱟᱭ᱾ ᱟᱨ ᱩᱱᱤ ᱫᱚ ᱟᱢᱟᱜ ᱡᱤᱭᱚᱱ ᱨᱮ, ᱟᱢᱟᱜ ᱵᱷᱚᱠᱛᱤ, ᱟᱢᱟᱜ ᱢᱚᱱ ᱠᱚ ᱩᱱᱤᱭ ᱧᱮᱞ ᱛᱟᱢᱟ ᱟᱨ ᱟᱢ ᱜᱚᱲᱚ ᱟᱨᱮ ᱵᱷᱚᱨᱢᱟ᱾ ᱚᱱᱠᱟᱱ ᱩᱯᱟᱹᱥ ᱠᱚ ᱛᱮᱦᱮᱧ ᱦᱩᱭᱩᱜ ᱡᱟᱹᱨᱩᱲ ᱠᱟᱱ ᱛᱟᱵᱚᱱᱟ᱾ ᱟᱫᱚ ᱱᱚᱣᱟ ᱫᱷᱟᱹᱨᱛᱤ ᱛᱟᱲᱟᱢ ᱴᱩᱸᱰᱟᱹ ᱨᱮ ᱛᱮᱦᱮᱧ ᱵᱟᱨ ᱨᱚᱠᱚᱢ ᱩᱯᱟᱹᱥ ᱠᱚ ᱢᱮᱱᱟᱜ ᱠᱚᱣᱟ᱾ ᱢᱤᱫᱴᱮᱡ ᱫᱚ ᱠᱷᱟᱹᱞᱤ ᱨᱩᱴᱤᱱ ᱢᱮᱱᱟᱜ ᱛᱟᱭᱟ, ᱯᱨᱚᱛᱮᱠ ᱥᱚᱯᱛᱟᱭ ᱩᱯᱟᱹᱥᱟ, ᱟᱨ ᱯᱨᱚᱛᱮᱠ ᱥᱚᱯᱛᱟᱭ ᱩᱯᱟᱹᱥᱟ, ᱢᱮᱱᱠᱷᱟᱱ ᱩᱱᱤ ᱫᱚ ᱠᱚᱭ ᱡᱚᱝ ᱨᱮ, ᱢᱮᱱᱠᱷᱟᱱ ᱫᱷᱟᱹᱨᱛᱤ ᱨᱮᱱ ᱠᱚ ᱴᱷᱮᱱ ᱩᱱᱤ ᱫᱚ ᱧᱮᱞ ᱥᱚᱫᱚᱨ ᱦᱚᱪᱚᱜᱼᱟ, ᱵᱟᱝᱢᱟᱧ ᱩᱯᱟᱹᱥ ᱠᱟᱜ ᱛᱮᱦᱮᱧ, ᱤᱧ ᱫᱚ ᱟᱹᱰᱤ ᱤᱥᱥᱚᱨ ᱵᱷᱚᱠᱛᱤ ᱦᱚᱲ ᱠᱟᱹᱱᱟᱹᱧ, ᱤᱥᱥᱚᱨ ᱥᱟᱨᱦᱟᱣ ᱦᱚᱲ ᱠᱟᱹᱱᱟᱹᱧ, ᱚᱱᱠᱟᱭ ᱧᱮᱞ ᱦᱚᱪᱚᱜᱼᱟ ᱩᱱᱤ᱾ ᱢᱮᱱᱠᱷᱟᱱ ᱟᱥᱚᱞ ᱩᱯᱟᱹᱥ ᱫᱚ ᱚᱱᱟ ᱫᱚ ᱵᱟᱝ ᱠᱟᱱᱟ, ᱚᱱᱟ ᱫᱚ ᱠᱳᱱᱳ ᱯᱷᱟᱭᱫᱟ ᱨᱮᱭᱟᱜ ᱩᱯᱟᱹᱥ ᱫᱚ ᱵᱟᱝ ᱠᱟᱱᱟ᱾ ᱤᱥᱥᱚᱨ ᱵᱟᱵᱟ ᱚᱸᱰᱮᱭ ᱢᱮᱱᱫᱟ, ᱩᱱᱠᱩ ᱫᱚ, ᱵᱟᱭᱵᱮᱞ ᱨᱮᱭᱟᱜ ᱯᱟᱴ ᱚᱸᱰᱮᱭ ᱢᱮᱱᱫᱟ, ᱩᱱᱠᱩ ᱫᱚ ᱟᱠᱚᱣᱟᱜ ᱠᱩᱲᱟᱹᱭ ᱫᱚᱠᱚ ᱧᱟᱢ ᱪᱟᱵᱟᱣ ᱠᱟᱜᱼᱟ, ᱢᱚᱡᱽ ᱠᱩᱲᱟᱹᱭ ᱫᱚ ᱵᱟᱝ, ᱵᱟᱹᱲᱤᱡ ᱠᱩᱲᱟᱹᱭ ᱠᱚ ᱧᱟᱢ ᱪᱟᱵᱟᱣ ᱠᱟᱜᱼᱟ᱾ ᱚᱱᱟ ᱤᱭᱟᱹᱛᱮ ᱚᱱᱠᱟᱱ ᱩᱯᱟᱹᱥᱤ ᱦᱩᱭᱩᱜ ᱢᱮ, ᱚᱱᱟ ᱯᱟᱴ ᱨᱮ ᱢᱮᱛᱟᱣᱟᱵᱚᱱ ᱠᱟᱱᱟ᱾ ᱡᱩᱫᱤ ᱟᱢ ᱴᱷᱮᱱ ᱦᱚᱸ ᱠᱟᱜᱚᱡᱽ ᱟᱨ ᱠᱚᱞᱚᱢ ᱢᱮᱱᱟᱜ ᱠᱷᱟᱡ ᱥᱮ ᱵᱟᱭᱵᱮᱞ ᱢᱮᱱᱟᱜ ᱠᱷᱟᱡ, ᱱᱤᱭᱟᱹ ᱚᱠᱛᱮ ᱨᱮ ᱟᱢᱮᱢ ᱧᱮᱞ ᱫᱟᱲᱮᱭᱟᱜᱼᱟ᱾ ᱢᱟᱛᱷᱟᱭ ᱵᱷᱟᱹᱜᱤ ᱥᱚᱢᱵᱟᱫ 6 ᱦᱟᱹᱴᱤᱧ 16 ᱠᱟᱹᱞᱤ ᱠᱷᱚᱱ 18 ᱠᱟᱹᱞᱤ ᱨᱮ ᱯᱩᱥᱴᱟᱹᱣ ᱛᱮ ᱢᱮᱱᱫᱟ, ᱟᱢᱮᱢ ᱩᱯᱟᱹᱥ ᱞᱮᱨᱮ, ᱟᱢᱟᱜ ᱵᱚᱦᱚᱜ ᱨᱮ ᱥᱩᱱᱩᱢ ᱚᱡᱚᱜ ᱢᱮ, ᱟᱢᱟᱜ ᱢᱮᱫᱦᱟ ᱟᱵ ᱥᱟᱯᱷᱟᱜ ᱢᱮ ᱫᱟᱜ ᱛᱮ, ᱟᱨ ᱩᱠᱩᱨᱮ ᱚᱠᱚᱭ ᱤᱥᱥᱚᱨ ᱢᱮᱱᱟᱭ, ᱩᱱᱤ ᱫᱚ ᱟᱢᱟᱜ ᱢᱚᱱ ᱚᱱᱛᱚᱨᱮ ᱧᱮᱞ ᱛᱟᱢᱟ ᱡᱮ ᱠᱤ ᱥᱟᱹᱨᱤᱜᱮ ᱱᱩᱭ ᱵᱤᱥᱣᱟᱹᱥᱤ ᱫᱚ, ᱥᱟᱹᱨᱤᱜᱮ ᱱᱩᱭ ᱵᱚᱭᱦᱟ ᱢᱤᱥᱨᱟ ᱫᱚᱭ ᱩᱯᱟᱹᱥ ᱠᱟᱜᱼᱟ᱾ ᱟᱨ ᱩᱱᱤ ᱫᱚ ᱵᱷᱚᱨ ᱟᱨ ᱥᱟᱹᱦᱟᱹᱭ ᱮᱢ ᱥᱮ ᱧᱟᱢ ᱟᱹᱰᱤ ᱡᱟᱹᱨᱩᱲ ᱞᱮᱠᱢᱟᱱᱤᱡ ᱠᱟᱱᱟᱭ᱾ ᱢᱟᱹᱥᱤ ᱨᱮ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱛᱮᱦᱮᱧ ᱩᱯᱟᱹᱥ ᱛᱮ ᱟᱵᱚᱣᱟᱜ ᱡᱤᱭᱚᱱ ᱨᱮ, ᱱᱚᱣᱟ ᱢᱟᱹᱥᱤ ᱡᱤᱭᱚᱱ ᱨᱮ ᱟᱹᱰᱤ ᱢᱟᱨᱟᱝ ᱢᱟᱨᱟᱝ ᱟᱜ ᱠᱟᱹᱢᱤ ᱠᱚᱵᱚᱱ ᱧᱮᱞ ᱫᱟᱲᱮᱭᱟᱜ ᱠᱟᱱᱟ᱾ ᱡᱩᱫᱤᱢ ᱩᱯᱟᱹᱥᱮᱫ ᱠᱟᱱ ᱠᱷᱟᱡ ᱟᱢ ᱟᱭᱢᱟ ᱩᱛᱟᱹᱨ ᱵᱷᱚᱨ ᱟᱨ ᱥᱟᱹᱦᱟᱹᱭ ᱥᱮ ᱟᱢᱟᱜ ᱡᱤᱭᱚᱱ ᱨᱮ ᱟᱭᱢᱟ ᱨᱚᱠᱚᱢᱟᱜ ᱤᱥᱥᱚᱨᱟᱜ ᱫᱟᱭᱟ ᱟᱨ ᱫᱩᱞᱟᱹᱲᱮᱢ ᱧᱮᱞ ᱫᱟᱲᱮᱭᱟᱜ ᱠᱟᱱᱟ᱾ ᱢᱟᱛᱷᱟᱭ ᱵᱷᱟᱹᱜᱤ ᱥᱚᱢᱵᱟᱫ 17 ᱦᱟᱹᱴᱤᱧ 21 ᱠᱟᱹᱞᱤ ᱨᱮ ᱢᱮᱱᱫᱟ, ᱯᱨᱚᱵᱷᱩ ᱡᱤᱥᱩ ᱢᱟᱹᱥᱤ ᱟᱡ ᱨᱮᱱ ᱪᱮᱞᱟ ᱠᱚ ᱚᱸᱰᱮᱭ ᱢᱮᱛᱟᱣ ᱠᱚ ᱠᱟᱱᱟ᱾ ᱯᱨᱚᱵᱷᱩ ᱡᱤᱥᱩ ᱢᱟᱹᱥᱤ ᱟᱡ ᱨᱮᱱ ᱪᱮᱞᱟ ᱠᱚᱭ ᱢᱮᱛᱟᱣ ᱠᱚ ᱠᱟᱱᱟ, ᱛᱤᱱᱨᱮ ᱜᱟᱫᱮᱞ ᱦᱚᱲ ᱠᱚ ᱯᱟᱸᱡᱟᱭᱮᱫᱮ ᱠᱟᱱ ᱛᱟᱦᱮᱸᱱᱟ ᱡᱤᱥᱩ ᱢᱟᱹᱥᱤ, ᱟᱨ ᱚᱸᱰᱮ ᱫᱚ ᱢᱤᱫᱴᱮᱱ ᱵᱷᱩᱛ ᱪᱟᱯᱟᱲ ᱛᱮ ᱡᱟᱹᱵᱩᱱ ᱟᱠᱟᱱ ᱢᱤᱫᱴᱮᱱ ᱦᱚᱲ ᱠᱚ ᱧᱟᱢ ᱠᱮᱫᱮᱭᱟ, ᱟᱨ ᱪᱮᱞᱟ ᱠᱚᱠᱚ ᱠᱩᱨᱩᱢᱩᱴᱩ ᱠᱮᱫᱟ, ᱩᱱ ᱵᱟᱠᱚ ᱩᱰᱩᱝ ᱫᱟᱲᱮᱭᱟᱫᱮᱭᱟ, ᱩᱱᱤ ᱵᱷᱩᱛ ᱪᱟᱯᱟᱲ ᱫᱚ ᱵᱟᱠᱚ ᱡᱩᱛ ᱫᱟᱲᱮᱭᱟᱫᱮᱭᱟ, ᱵᱟᱹᱲᱤᱡ ᱡᱤᱣᱤ ᱥᱟᱵ ᱠᱟᱫᱮ ᱛᱟᱦᱮᱸᱱᱟ᱾ ᱟᱫᱚ ᱡᱤᱥᱩ ᱢᱟᱹᱥᱤ ᱪᱟᱞᱟᱣᱱᱟ ᱟᱨ ᱩᱱᱤ ᱚᱠᱚᱭ ᱵᱷᱩᱛ ᱪᱟᱯᱟᱲ ᱛᱮ ᱡᱟᱹᱵᱩᱱ ᱠᱟᱱ ᱛᱟᱦᱮᱸᱫ ᱥᱮ ᱵᱟᱹᱲᱤᱡ ᱡᱤᱣᱤ ᱥᱟᱵ ᱠᱟᱫᱮ ᱛᱟᱦᱮᱸᱫ, ᱩᱱᱤ ᱫᱚᱭ ᱫᱷᱟᱢᱠᱟᱣ ᱠᱮᱫᱮᱭᱟ᱾ ᱩᱱᱤ ᱠᱷᱚᱡ ᱩᱱᱤ ᱵᱮᱥᱟᱯᱷᱟ ᱡᱤᱣᱤ ᱫᱚᱭ ᱩᱰᱩᱝ ᱮᱱᱟ ᱟᱨ ᱚᱪᱚᱜ ᱮᱱᱟ, ᱟᱨ ᱩᱱᱤ ᱦᱚᱲ ᱫᱚ ᱟᱹᱰᱤ ᱢᱚᱡᱽ ᱮ ᱡᱩᱛ ᱮᱱᱟ᱾ ᱛᱚᱵᱮ ᱚᱱᱟ ᱠᱚ ᱦᱟᱦᱟᱲᱟ ᱠᱟᱹᱢᱤ ᱧᱮᱞᱛᱮ ᱪᱮᱞᱟ ᱠᱚᱠᱚ ᱢᱮᱱᱫᱟ, "ᱦᱮᱸᱫᱟ ᱜᱩᱨᱩ, ᱟᱞᱮ ᱫᱚ ᱪᱤᱠᱟᱛᱮ ᱵᱟᱞᱮ ᱠᱟᱹᱢᱤ ᱫᱟᱲᱮᱭᱟᱫᱟ, ᱪᱤᱠᱟᱛᱮ ᱵᱟᱞᱮ ᱩᱰᱩᱝ ᱫᱟᱲᱮᱭᱟᱫᱮᱭᱟ?" ᱡᱤᱥᱩ ᱢᱟᱹᱥᱤ ᱢᱮᱛᱟ ᱠᱚ ᱠᱟᱱᱟ, ᱟᱢ ᱨᱮ ᱡᱩᱫᱤ ᱛᱩᱲᱤ ᱡᱟᱝ ᱞᱮᱠᱟ ᱦᱚᱸ ᱵᱤᱥᱣᱟᱹᱥ ᱛᱟᱦᱮᱱ ᱠᱷᱟᱡ, ᱟᱨᱮᱢ ᱢᱮᱛᱟᱣᱟᱜ ᱠᱷᱟᱡ, ᱱᱚᱣᱟ ᱵᱩᱨᱩ ᱨᱟᱠᱟᱵ ᱠᱟᱛᱮ ᱥᱮ ᱩᱴᱷᱟᱹᱣ ᱠᱟᱛᱮ ᱡᱟᱞᱟᱯᱩᱨᱤ ᱛᱮ ᱪᱟᱞᱟᱜ, ᱛᱚᱵᱮ ᱪᱟᱞᱟᱜᱼᱟ, ᱚᱪᱚᱜᱚᱜᱼᱟ᱾ ᱟᱢ ᱨᱮ ᱵᱤᱥᱣᱟᱹᱥ ᱦᱩᱭᱩᱜ ᱡᱟᱹᱨᱩᱲ ᱠᱟᱱᱟ᱾ ᱟᱨᱮ ᱢᱮᱛᱟᱣ ᱠᱚ ᱠᱟᱱᱟ, ᱢᱤᱫ ᱵᱟᱨ ᱵᱟᱹᱲᱤᱡ ᱡᱤᱣᱤ ᱠᱚ ᱱᱚᱝᱠᱟ ᱢᱮᱱᱟᱜ ᱠᱚᱣᱟ, ᱵᱤᱱᱟᱹ ᱩᱯᱟᱹᱥ ᱛᱮ, ᱵᱤᱱᱟᱹ ᱠᱚᱭᱡᱚᱝ ᱨᱮᱭᱟᱜ, ᱵᱤᱱᱟᱹ ᱩᱯᱟᱹᱥ ᱠᱚᱭᱡᱚᱝ ᱛᱮ ᱩᱱᱤ ᱫᱚ ᱵᱟᱭ ᱚᱪᱚᱜᱼᱟ᱾ ᱚᱱᱠᱟᱜᱮ ᱛᱮᱦᱮᱧ ᱟᱹᱰᱤ ᱟᱭᱢᱟ ᱠᱚᱣᱟᱜ ᱡᱤᱭᱚᱱ ᱨᱮ ᱵᱟᱹᱲᱤᱡ ᱡᱤᱣᱤ ᱥᱟᱭᱛᱟᱱ ᱟᱨ ᱩᱱᱤ ᱨᱮᱱ ᱪᱮᱞᱟ ᱠᱚ ᱯᱨᱚᱛᱮᱠ ᱥᱮ ᱟᱭᱢᱟ ᱠᱚᱣᱟᱜ, ᱚᱠᱚᱭ ᱫᱚ ᱵᱤᱥᱣᱟᱹᱥ ᱨᱮᱠᱚ ᱱᱤᱡᱚᱨ ᱜᱮ, ᱩᱱᱠᱩ ᱠᱚᱣᱟᱜ ᱡᱤᱭᱚᱱ ᱨᱮ, ᱜᱷᱟᱨᱚᱸᱡᱽ ᱨᱮ, ᱠᱟᱹᱢᱤ ᱨᱮ, ᱯᱟᱲᱦᱟᱣ ᱨᱮ, ᱟᱭᱢᱟ ᱨᱚᱠᱚᱢᱟᱜ ᱨᱮ ᱩᱱᱤ ᱵᱟᱹᱲᱤᱡ ᱡᱤᱣᱤ ᱨᱮᱱ ᱥᱚᱭᱛᱟᱱ ᱠᱚᱫᱚ, ᱩᱱᱤ ᱥᱚᱭᱛᱟᱱ ᱨᱮᱱ ᱵᱟᱹᱲᱤᱡ ᱡᱤᱣᱤ ᱠᱚᱫᱚ ᱥᱮ ᱪᱮᱞᱟ ᱠᱚᱫᱚ, ᱩᱱᱠᱩ ᱫᱚᱠᱚ ᱠᱟᱵᱽᱡᱟ ᱠᱟᱜ ᱠᱟᱱᱟ, ᱚᱸᱰᱮ ᱠᱚ ᱛᱚᱞ ᱮᱥᱮᱫ ᱠᱚᱜ ᱠᱟᱱᱟ, ᱚᱸᱰᱮ ᱠᱚ ᱮᱥᱮᱫ ᱠᱟᱜ ᱠᱟᱱᱟ᱾ ᱟᱨ ᱚᱱᱟ ᱵᱟᱹᱲᱤᱡᱟᱜ ᱨᱮᱭᱟᱜ ᱠᱚ ᱠᱟᱹᱢᱤᱭᱟ᱾ ᱚᱱᱠᱟᱱ ᱠᱚᱫᱚ ᱵᱤᱱᱟᱹ ᱩᱯᱟᱹᱥ ᱵᱮᱜᱚᱨ ᱛᱮ ᱵᱟᱠᱚ ᱚᱪᱚᱜᱼᱟ᱾ ᱵᱟᱰᱟᱭ ᱠᱟᱜ ᱢᱮ, ᱱᱚᱰᱮ ᱥᱟᱯᱷᱟ ᱥᱟᱹᱯᱷᱤ ᱞᱟᱹᱭ ᱨᱮᱭᱟᱜ ᱫᱚ ᱠᱟᱱᱟ ᱵᱚᱞᱮ ᱵᱟᱹᱲᱤᱡ ᱡᱤᱣᱤ ᱢᱤᱫ ᱵᱟᱨ ᱱᱚᱝᱠᱟ ᱢᱮᱱᱟᱜ ᱠᱚᱣᱟ, ᱩᱱᱤ ᱫᱚ ᱩᱯᱟᱹᱥ ᱵᱮᱜᱚᱨ ᱛᱮ ᱵᱟᱢ ᱚᱪᱚᱜ ᱫᱟᱲᱮᱣᱟᱭᱟ᱾ ᱡᱟᱦᱟᱸ ᱛᱤᱱᱟᱹᱜ ᱜᱮ ᱟᱢᱮᱢ ᱠᱚᱭ ᱡᱚᱝ, ᱡᱟᱦᱟᱸ ᱛᱤᱱᱟᱹᱜ ᱜᱮ ᱟᱢ ᱤᱥᱥᱚᱨᱟᱜ ᱠᱟᱛᱷᱟᱢ ᱯᱟᱲᱦᱟᱣ, ᱡᱟᱦᱟᱸ ᱛᱤᱱᱟᱹᱜ ᱜᱮ ᱟᱢ ᱜᱤᱨᱡᱟᱹᱢ ᱪᱟᱞᱟᱜ ᱠᱟᱱ, ᱡᱟᱦᱟᱸ ᱛᱤᱱᱟᱹᱜ ᱜᱮ ᱟᱢ ᱵᱷᱟᱹᱜᱤ ᱵᱷᱟᱹᱜᱤ ᱥᱮᱨᱮᱧ ᱠᱚᱢ ᱵᱟᱰᱟᱭ ᱠᱟᱱ, ᱡᱟᱦᱟᱸ ᱛᱤᱱᱟᱹᱜ ᱤᱥᱥᱚᱨᱟᱜ ᱠᱟᱛᱷᱟᱢ ᱵᱟᱰᱟᱭ ᱠᱟᱱ, ᱵᱤᱱᱟᱹ ᱩᱯᱟᱹᱥ ᱵᱮᱜᱚᱨ ᱛᱮ ᱚᱱᱟ ᱵᱟᱹᱲᱤᱡ ᱡᱤᱣᱤ ᱫᱚ ᱵᱟᱭ ᱚᱪᱚᱜᱼᱟ᱾ ᱚᱱᱟ ᱤᱭᱟᱹᱛᱮ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱛᱤᱦᱤᱧ ᱱᱚᱣᱟ ᱯᱟᱴ ᱦᱚᱛᱮᱛᱮ, ᱤᱥᱥᱚᱨᱟᱜ ᱱᱚᱣᱟ ᱠᱟᱛᱷᱟ ᱦᱚᱛᱮᱛᱮ ᱟᱵᱚ ᱵᱚᱱ ᱵᱟᱰᱟᱭ ᱫᱟᱲᱮᱭᱟᱜ ᱠᱟᱱᱟ, ᱩᱯᱟᱹᱥ ᱫᱚ ᱟᱹᱰᱤ ᱡᱟᱹᱨᱩᱲ ᱜᱮᱭᱟ᱾ ᱪᱮᱫᱟᱜ ᱛᱮ ᱥᱟᱭᱛᱟᱱ ᱟᱨ ᱟᱡ ᱨᱮᱱ ᱪᱮᱞᱟ ᱠᱚ ᱢᱤᱫ ᱵᱟᱨ ᱱᱚᱝᱠᱟ ᱢᱮᱱᱟᱜ ᱠᱚᱣᱟ, ᱵᱤᱱᱟᱹ ᱩᱯᱟᱹᱥ ᱠᱷᱚᱱ, ᱵᱤᱱᱟᱹ ᱩᱯᱟᱹᱥ ᱛᱮ ᱟᱢᱟᱜ ᱡᱤᱭᱚᱱ ᱠᱷᱚᱡ ᱥᱮ ᱟᱢᱟᱜ ᱡᱤᱭᱚᱱ ᱨᱮ ᱥᱮ ᱩᱱᱤ ᱛᱚᱞ ᱠᱟᱱ ᱥᱮ ᱠᱟᱵᱽᱡᱟᱣ ᱠᱟᱜᱼᱟ, ᱚᱸᱰᱮ ᱮᱥᱮᱫ ᱠᱟᱜᱼᱟ, ᱩᱱᱤ ᱫᱚ ᱵᱟᱭ ᱚᱪᱚᱜᱼᱟ᱾ ᱟᱨ ᱩᱱᱤ ᱵᱟᱭ ᱚᱪᱚᱜ ᱞᱮᱱᱠᱷᱟᱱ ᱫᱤᱱᱟᱹᱢ ᱫᱤᱱ, ᱫᱤᱱᱟᱹᱢ ᱫᱤᱱ ᱚᱱᱟ ᱫᱩᱠ ᱨᱮ, ᱚᱱᱟ ᱢᱩᱥᱠᱤᱞ ᱨᱮ, ᱚᱱᱟ ᱦᱟᱨᱚᱱ ᱨᱮ, ᱚᱱᱟ ᱨᱩᱣᱟᱹ ᱨᱮ, ᱚᱱᱟ ᱥᱚᱢᱚᱥᱥᱟ ᱨᱮ, ᱚᱱᱟ ᱪᱤᱱᱛᱟᱹ ᱨᱮ, ᱵᱷᱟᱵᱽᱱᱟ ᱨᱮ ᱟᱢ ᱫᱚ ᱧᱩᱨᱩ ᱤᱫᱤ ᱢᱮᱭᱟ, ᱟᱢᱮᱢ ᱧᱩᱨᱩ ᱤᱫᱤᱜᱼᱟ, ᱟᱢᱮᱢ ᱵᱚᱞᱚ ᱤᱫᱤᱜᱼᱟ ᱟᱨ ᱵᱟᱢ ᱨᱟᱠᱟᱵ ᱫᱟᱲᱮᱭᱟᱜᱼᱟ᱾ ᱚᱱᱟ ᱤᱭᱟᱹᱛᱮ ᱩᱯᱟᱹᱥ ᱟᱹᱰᱤ ᱡᱟᱹᱨᱩᱲᱟᱜ ᱠᱟᱱᱟ᱾ ᱩᱯᱟᱹᱥ ᱦᱚᱛᱮ ᱛᱮ ᱛᱮᱦᱮᱧ ᱟᱵᱚ ᱫᱚ ᱟᱛᱢᱟ ᱛᱮ, ᱩᱯᱟᱹᱥ ᱡᱩᱫᱤ ᱟᱢᱮᱢ ᱫᱚᱦᱚᱭᱮᱫ ᱠᱟᱱ ᱠᱷᱟᱡ, ᱱᱤᱭᱚᱢᱤᱛ ᱨᱩᱯ ᱛᱮ ᱞᱟᱜᱟᱛᱟᱨ ᱡᱩᱫᱤ ᱟᱢᱮᱢ ᱩᱯᱟᱹᱥ ᱤᱫᱤᱭᱮᱫ ᱠᱟᱱ ᱠᱷᱟᱡ, ᱛᱚᱵᱮ ᱟᱛᱢᱟ ᱛᱮᱢ ᱫᱟᱲᱮ ᱦᱚᱪᱚᱜ ᱠᱟᱱᱟ᱾ ᱟᱛᱢᱟ ᱥᱮᱫ ᱞᱮᱠᱟᱛᱮᱢ ᱫᱟᱲᱮ ᱦᱚᱪᱚᱜ ᱠᱟᱱᱟ, ᱟᱢ ᱫᱚ ᱫᱟᱲᱮ ᱥᱚᱠᱛᱤᱢ ᱧᱟᱢ ᱮᱫᱟ ᱟᱛᱢᱟ ᱥᱮᱫ ᱞᱮᱠᱟᱛᱮ᱾ ᱠᱚᱭ ᱡᱚᱝ ᱟᱸᱡᱚᱢᱚᱜ ᱛᱟᱢᱟ᱾ ᱡᱩᱫᱤᱢ ᱩᱯᱟᱹᱥᱮᱫ ᱠᱟᱱ ᱠᱷᱟᱡ, ᱟᱢ ᱫᱚ ᱤᱥᱥᱚᱨ ᱵᱟᱵᱟ ᱟᱢᱟᱜ ᱠᱚᱭ ᱡᱚᱝ ᱟᱸᱡᱚᱢ ᱛᱟᱢᱟ᱾ ᱚᱱᱟ ᱡᱟᱹᱨᱩᱲᱟᱜ ᱠᱚᱭ ᱡᱚᱝ ᱠᱟᱱ ᱠᱷᱟᱡ, ᱚᱱᱟ ᱞᱟᱹᱠᱛᱤ ᱨᱮᱭᱟᱜ ᱠᱚᱭ ᱡᱚᱝ ᱠᱟᱱ ᱠᱷᱟᱡ, ᱚᱱᱟ ᱫᱚ ᱤᱥᱥᱚᱨ ᱵᱟᱵᱟ ᱟᱢᱮ ᱟᱸᱡᱚᱢ ᱛᱟᱢᱟ᱾ ᱢᱚᱱ ᱚᱱᱛᱚᱨ ᱵᱚᱫᱚᱞᱚᱜ ᱠᱟᱱᱟ᱾ ᱡᱩᱫᱤ ᱵᱟᱹᱲᱤᱡᱟᱜ ᱠᱚ ᱦᱩᱫᱤᱥ, ᱵᱟᱹᱲᱤᱡᱟᱜ ᱠᱚ ᱵᱤᱪᱟᱨ, ᱟᱨ ᱵᱟᱹᱲᱤᱡ ᱵᱟᱹᱲᱤᱡ ᱯᱞᱟᱱ ᱟᱨ ᱯᱚᱱᱛᱷᱟ ᱠᱚ ᱟᱢᱟᱜ ᱡᱤᱭᱚᱱ ᱨᱮ ᱢᱮᱱᱟᱜ ᱛᱟᱢᱟ, ᱛᱚᱵᱮ ᱡᱩᱫᱤᱢ ᱩᱯᱟᱹᱥ ᱤᱫᱤᱭᱮᱫ ᱠᱟᱱ ᱠᱷᱟᱡ, ᱟᱢᱟᱜ ᱚᱱᱛᱚᱨ ᱫᱚ ᱵᱚᱫᱚᱞᱚᱜ ᱠᱟᱱᱟ᱾ ᱤᱥᱥᱚᱨᱟᱜ ᱠᱟᱛᱷᱟ ᱨᱮᱭᱟᱜ ᱮᱢ ᱦᱩᱫᱤᱥ ᱫᱟᱲᱮᱭᱟᱜ ᱠᱟᱱᱟ, ᱤᱥᱥᱚᱨᱟᱜ ᱥᱮᱣᱟ ᱨᱮᱭᱟᱜ ᱮᱢ ᱦᱩᱫᱤᱥ ᱫᱟᱲᱮᱭᱟᱜ ᱠᱟᱱᱟ, ᱟᱨ ᱤᱥᱥᱚᱨ ᱵᱟᱵᱟ ᱥᱮᱣᱟ ᱥᱟᱨᱦᱟᱣ ᱵᱟᱵᱚᱛ ᱨᱮ, ᱜᱩᱦᱟ ᱵᱟᱵᱚᱛ ᱨᱮ ᱟᱢᱮᱢ ᱦᱩᱫᱤᱥ ᱫᱟᱲᱮᱭᱟᱜ ᱠᱟᱱᱟ᱾ ᱟᱨ ᱡᱩᱫᱤᱢ ᱩᱯᱟᱹᱥᱮᱫ ᱠᱟᱱ ᱠᱷᱟᱡ ᱞᱟᱜᱟᱛᱟᱨ, ᱟᱛᱢᱤᱠ ᱫᱚᱨᱥᱚᱱ ᱦᱚᱸ ᱟᱢᱮᱢ ᱧᱟᱢ ᱮᱫᱟ᱾ ᱛᱚᱵᱮ ᱱᱚᱝᱠᱟ ᱞᱮᱠᱟᱛᱮ ᱩᱯᱟᱹᱥ ᱦᱚᱛᱮᱛᱮ ᱤᱥᱥᱚᱨᱟᱜ ᱥᱮ ᱟᱯᱱᱟᱨᱟᱜ ᱡᱤᱭᱚᱱ ᱨᱮ ᱟᱢ ᱟᱭᱢᱟ ᱩᱛᱟᱹᱨ ᱫᱟᱲᱮ ᱥᱚᱠᱛᱤ ᱠᱚᱢ ᱧᱟᱢ ᱮᱫᱟ᱾ ᱟᱨ ᱚᱱᱟ ᱤᱭᱟᱹᱛᱮ ᱛᱤᱦᱤᱧ ᱱᱚᱣᱟ ᱠᱟᱛᱷᱟ ᱦᱚᱛᱮᱛᱮ ᱟᱵᱚ ᱵᱚᱱ ᱞᱟᱹᱭ ᱦᱚᱪᱚᱜ ᱠᱟᱱᱟ, ᱩᱯᱟᱹᱥ ᱫᱚ ᱟᱹᱰᱤ ᱡᱟᱹᱨᱩᱲᱟᱜ ᱠᱟᱱ ᱜᱮᱭᱟ᱾ ᱩᱯᱟᱹᱥ ᱢᱤᱫᱴᱮᱱ ᱵᱤᱥᱣᱟᱹᱥᱤ ᱞᱟᱹᱜᱤᱫ, ᱢᱟᱹᱥᱤᱣᱟᱜ ᱦᱚᱨᱛᱮ ᱚᱠᱚᱭ ᱪᱟᱞᱟᱜ ᱠᱟᱱ, ᱩᱱᱤ ᱞᱟᱹᱜᱤᱫ ᱚᱱᱟ ᱩᱯᱟᱹᱥ, ᱩᱱᱤ ᱞᱟᱹᱜᱤᱫ ᱚᱱᱟ ᱩᱯᱟᱹᱥ ᱫᱚ ᱞᱟᱜᱟᱛᱟᱨ ᱩᱯᱟᱹᱥ, ᱞᱟᱜᱟᱛᱟᱨ ᱫᱚ ᱵᱟᱝ, ᱵᱚᱞᱮ ᱨᱳᱡᱽ ᱫᱚ ᱵᱟᱝ, ᱦᱟᱯᱛᱟ ᱨᱮ ᱢᱤᱫ ᱫᱤᱱ, ᱞᱟᱜᱟᱛᱟᱨ ᱡᱟᱣᱜᱮ ᱚᱱᱠᱟ ᱩᱯᱟᱹᱥ ᱫᱚᱦᱚ ᱫᱚ ᱟᱹᱰᱤ ᱡᱟᱹᱨᱩᱲᱟᱜ ᱠᱟᱱᱟ᱾ ᱚᱱᱠᱟ ᱞᱮᱠᱟᱛᱮ ᱱᱚᱣᱟ ᱠᱚ ᱵᱷᱚᱨ ᱟᱨ ᱥᱟᱹᱦᱟᱹᱭ ᱟᱨ ᱫᱟᱭᱟ ᱟᱢᱮᱢ ᱧᱟᱢ ᱮᱫᱟ᱾ ᱵᱤᱪᱠᱚᱢ ᱟᱛᱢᱟ ᱨᱮ ᱟᱢ ᱫᱚᱨᱥᱚᱱᱮᱢ ᱧᱮᱞ ᱫᱟᱲᱮᱭᱟᱜ ᱠᱟᱱᱟ, ᱤᱥᱚᱨᱟᱜ ᱟᱢ ᱫᱟᱭᱟᱢ ᱵᱩᱡᱷᱟᱹᱣ ᱫᱟᱲᱮᱭᱟᱜ ᱠᱟᱱᱟ, ᱟᱛᱢᱤᱠ ᱫᱚᱨᱥᱚᱱᱮᱢ ᱧᱮᱞ ᱮᱫᱟ, ᱟᱛᱢᱟ ᱥᱮᱫ ᱞᱮᱠᱟᱛᱮᱢ ᱫᱟᱲᱮᱜ ᱠᱟᱱᱟ, ᱟᱨ ᱚᱱᱠᱟ ᱚᱱᱠᱟ ᱟᱭᱢᱟ ᱵᱷᱚᱨ ᱟᱨ ᱥᱟᱹᱦᱟᱹᱭ ᱠᱚ ᱟᱢᱟᱜ ᱡᱤᱭᱚᱱ ᱨᱮ ᱤᱥᱚᱨ ᱫᱚ ᱟᱢᱮ ᱮᱢᱟᱢᱟ ᱟᱨᱮ ᱜᱚᱲᱚᱣᱟᱢᱟ᱾ ᱟᱨ ᱟᱢ ᱫᱚ ᱛᱟᱭᱱᱚᱢ ᱥᱮᱫ ᱫᱚ ᱵᱟᱝ, ᱵᱤᱪᱠᱚᱢ ᱞᱟᱦᱟ ᱥᱮᱫ ᱮᱢ ᱥᱮᱱ ᱤᱫᱤᱜᱼᱟ᱾ ᱟᱨ ᱥᱮᱣᱟ ᱫᱮᱣᱟ ᱟᱢ ᱦᱚᱛᱮᱛᱮ ᱟᱹᱰᱤ ᱢᱟᱨᱟᱝ ᱢᱟᱨᱟᱝ ᱟᱜ ᱦᱩᱭᱩᱜᱼᱟ᱾ ᱟᱨ ᱤᱥᱚᱨᱟᱜ ᱜᱩᱦᱟ ᱦᱩᱭᱩᱜᱼᱟ᱾ ᱟᱢᱟᱜ ᱜᱩᱦᱟ ᱦᱚᱛᱮᱛᱮ ᱤᱥᱚᱨᱟᱜ ᱥᱮᱣᱟ ᱟᱨ ᱥᱟᱨᱦᱟᱣ ᱦᱩᱭᱩᱜ ᱛᱟᱭᱟ᱾ ᱤᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱵᱷᱤᱰᱤᱭᱳ ᱧᱮᱞ ᱠᱟᱛᱮ ᱟᱢᱮᱢ ᱵᱟᱰᱟᱭ ᱠᱟᱜᱼᱟ ᱩᱯᱟᱹᱥ ᱫᱚᱦᱚ ᱛᱮᱦᱮᱧ ᱪᱮᱫᱟᱜ ᱡᱟᱹᱨᱩᱲ ᱠᱟᱱᱟ ᱟᱨ ᱚᱱᱟ ᱠᱷᱚᱡ ᱟᱵᱚᱣᱟᱜ ᱡᱤᱭᱚᱱ ᱨᱮ ᱪᱮᱫ ᱪᱮᱪᱮᱫ ᱟᱜ ᱵᱚᱱ ᱧᱟᱢ ᱮᱫᱟ, ᱪᱮᱫ ᱫᱟᱲᱮ ᱥᱚᱠᱛᱤ ᱵᱚᱱ ᱧᱟᱢ ᱮᱫᱟ, ᱚᱱᱟ ᱟᱹᱰᱤ ᱯᱩᱥᱴᱟᱹᱣ ᱛᱮᱢ ᱵᱟᱰᱟᱭ ᱠᱟᱜᱼᱟ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ᱾ ᱡᱩᱫᱤ ᱟᱢ ᱦᱚᱸ ᱟᱨᱦᱚᱸ ᱵᱟᱹᱲᱛᱤ ᱵᱟᱰᱟᱭ ᱥᱟᱱᱟᱭᱮᱫ ᱢᱮ ᱠᱷᱟᱡ ᱤᱥᱚᱨᱟᱜ ᱠᱟᱛᱷᱟ ᱠᱚ ᱵᱟᱵᱚᱛ ᱨᱮ ᱥᱮ ᱠᱚᱭᱡᱚᱝ ᱵᱟᱵᱚᱛ ᱨᱮ ᱥᱮ ᱪᱮᱫ ᱞᱮᱠᱟ ᱤᱥᱚᱨᱟᱜ ᱫᱮᱣᱟ ᱥᱮᱣᱟ ᱨᱮ ᱟᱢᱮᱢ ᱞᱟᱦᱟ ᱫᱟᱲᱮᱭᱟᱜᱼᱟ, ᱛᱚᱵᱮ ᱧᱮᱞᱚᱜ ᱠᱟᱱ ᱱᱚᱢᱵᱚᱨ ᱨᱮ ᱟᱢ ᱦᱚᱸ ᱟᱢ ᱥᱚᱢᱯᱚᱨᱠ ᱫᱟᱲᱮᱭᱟᱜᱼᱟ, ᱤᱥᱚᱨᱟᱜ ᱠᱟᱛᱷᱟ ᱵᱟᱵᱚᱛ ᱨᱮᱢ ᱵᱟᱰᱟᱭ ᱫᱟᱲᱮᱭᱟᱜᱼᱟ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱟᱯᱮ ᱡᱚᱛᱚ ᱠᱚ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱥᱮᱫ ᱠᱷᱚᱡ ᱡᱤᱥᱩ ᱢᱟᱨᱟᱝ, ᱡᱚᱭ ᱢᱟᱹᱥᱤ᱾